ᱠᱚ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱧ ᱵᱮᱥ ᱨᱮ ᱢᱮᱱᱟᱜ ᱯᱮ ᱛᱟᱵᱚᱱᱟ᱾ ᱤᱧ ᱦᱚᱸ ᱟᱹᱰᱤ ᱵᱮᱥ ᱨᱮ ᱢᱮᱱᱟᱹᱧᱟ᱾ ᱛᱚ ᱛᱮᱦᱮᱧ ᱫᱚ ᱴᱟᱭᱤᱢ ᱚᱱ ᱞᱤᱧ ᱦᱮᱡ ᱠᱟᱱᱟ᱾ ᱱᱟᱛᱮ ᱨᱮ ᱴᱨᱟᱠᱴᱚᱨ ᱛᱟᱞᱮ ᱪᱟᱹᱞᱩ ᱟᱠᱟᱱᱟ, ᱧᱮᱞ ᱫᱟᱲᱮᱭᱟᱜ ᱠᱟᱱᱟ ᱯᱮ ᱱᱚᱣᱟ ᱯᱮ ᱱᱟᱜ᱾ ᱦᱟᱹᱠᱩ ᱥᱟᱵ ᱠᱟᱜ ᱠᱟᱱᱟ ᱱᱩᱠᱤᱱ᱾ ᱵᱟᱨᱭᱟ᱾ ᱵᱟᱨᱭᱟ ᱦᱟᱹᱠᱩ ᱥᱟᱵ ᱠᱟᱜ ᱠᱤᱱᱟ, ᱧᱮᱞ ᱫᱟᱲᱮᱭᱟᱜ ᱠᱟᱱᱟ᱾ ᱱᱚᱛᱮ ᱨᱮ ᱱᱚᱜᱼᱚᱭ ᱞᱚᱥᱚᱫ ᱪᱟᱹᱞᱩ ᱟᱠᱟᱱ ᱜᱮᱭᱟ ᱱᱟᱜ᱾ ᱱᱚᱛᱮ ᱨᱮ ᱦᱟᱹᱠᱩ ᱠᱚ ᱥᱟᱵᱮᱫ ᱠᱚ ᱛᱟᱞᱮ ᱟᱹᱰᱤ ᱜᱟᱱ ᱦᱚᱲ, ᱧᱮᱞ ᱫᱟᱲᱮᱭᱟᱜ ᱠᱟᱱᱟ ᱯᱮ᱾ ᱩᱱᱠᱤᱱ ᱧᱟᱢ ᱠᱟᱫᱮᱭᱟ ᱱᱩᱭ ᱫᱨᱟ᱾ ᱥᱟᱵ ᱠᱟᱫᱮᱭᱟ, ᱥᱟᱵ᱾ ᱥᱟᱵ ᱠᱮᱫᱮᱭᱟ᱾ ᱢᱟᱱᱮ ᱥᱤᱭᱮᱫ ᱛᱟᱦᱮᱸᱫ ᱞᱮ, ᱱᱚᱰᱮ ᱜᱟᱹᱰᱤ ᱫᱟᱵᱟᱣ ᱟᱠᱟᱱ ᱛᱟᱠᱚᱣᱟ, ᱛᱚ ᱱᱩᱠᱩᱣᱟᱜ ᱞᱮ ᱜᱚᱲ ᱨᱟᱠᱟᱵ ᱠᱷᱟᱹᱛᱤᱨ ᱞᱮ ᱦᱮᱡ ᱟᱠᱟᱱᱟ᱾ ᱛᱚᱧ ᱫᱮᱠᱷᱟᱣ ᱟᱯᱮ ᱠᱟᱱᱟ ᱱᱟᱜ ᱪᱮᱫ ᱞᱮᱠᱟ ᱜᱚᱲ ᱨᱟᱠᱟᱵ ᱦᱩᱭᱩᱜᱼᱟ᱾ ᱱᱚᱝᱠᱟ ᱜᱟᱹᱰᱤ ᱠᱤᱱ ᱤᱫᱤᱭᱮᱫᱼᱟ᱾ ᱛᱚ ᱟᱯᱮ ᱥᱮᱫ ᱥᱤᱭᱳᱜ ᱪᱟᱹᱞᱩ ᱟᱠᱟᱱᱟ ᱥᱮ ᱵᱟᱝᱟ ᱟᱨ ᱨᱚᱦᱚᱭ ᱠᱚ ᱪᱟᱹᱞᱩ ᱟᱠᱟᱱᱟ ᱥᱮ ᱵᱟᱝᱟ, ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱛᱚ ᱟᱞᱮ ᱥᱮᱫ ᱢᱟ ᱥᱤᱭᱳᱜ ᱪᱟᱹᱞᱩ ᱟᱠᱟᱱᱟ ᱟᱨ ᱠᱚ ᱨᱚᱦᱚᱭᱮᱫ ᱜᱮᱭᱟ ᱵᱟᱹᱭ ᱵᱟᱹᱭ ᱛᱮ᱾ ᱵᱟᱨᱭᱟ ᱯᱮᱭᱟ ᱦᱚᱲ ᱫᱚᱠᱚ ᱨᱚᱦᱚᱭᱮᱫ ᱛᱟᱞᱮᱭᱟ ᱟᱨ ᱱᱤᱛᱚᱜ ᱱᱚᱛᱮ ᱞᱚᱥᱚᱫ ᱪᱟᱹᱞᱩ ᱟᱠᱟᱱᱟ, ᱧᱮᱞᱚᱜ ᱠᱟᱱᱟ᱾ ᱛᱚ ᱚᱱᱟ ᱠᱷᱟᱹᱛᱤᱨ ᱟᱞᱮ ᱴᱨᱟᱠᱴᱚᱨ ᱛᱮ ᱱᱚᱰᱮ ᱥᱤᱭᱳᱜ ᱞᱮ ᱦᱮᱡ ᱟᱠᱟᱱᱟ᱾ ᱥᱤᱭᱳᱜ ᱫᱚ ᱤᱧ ᱵᱟᱵᱟᱭ ᱥᱤᱭᱳᱜ ᱠᱟᱱᱟ, ᱦᱟᱱᱛᱮ ᱨᱮ ᱥᱤᱭᱳᱜ ᱠᱟᱱᱟ᱾ ᱟᱹᱞᱤᱧ ᱫᱚ ᱠᱷᱟᱹᱞᱤ ᱴᱟᱭᱤᱢ ᱚᱱ ᱞᱤᱧ ᱦᱮᱡ ᱟᱠᱟᱱᱟ᱾ ᱯᱷᱳᱨ ᱦᱤᱞ ᱵᱟᱞᱮ ᱟᱹᱜᱩ ᱠᱟᱜᱼᱟ, ᱯᱷᱳᱨ ᱦᱤᱞ ᱚᱲᱟᱜ ᱨᱮ ᱦᱮᱱᱟᱜ ᱟᱹᱱᱤᱡ᱾ ᱱᱚᱰᱮ ᱫᱚ ᱴᱩ ᱦᱤᱞ ᱛᱮ ᱛᱮᱦᱮᱧ ᱫᱚ᱾ ᱟᱨ ᱞᱩᱴᱚᱨ ᱦᱚᱸ ᱦᱮᱱᱟᱜ ᱟᱹᱱᱤᱡ, ᱞᱩᱴᱚᱨ ᱚᱱᱟ ᱜᱟᱹᱰᱤ ᱠᱟᱹᱴᱤᱡ ᱠᱷᱟᱨᱟᱯ ᱧᱚᱜ ᱠᱟᱱ ᱛᱟᱞᱮᱭᱟ, ᱚᱱᱟ ᱨᱮᱞᱮ ᱞᱟᱜᱟᱣ ᱠᱮᱭᱟ ᱮᱠᱫᱚᱢ᱾ ᱚᱱᱟ ᱠᱷᱟᱹᱛᱤᱨ ᱱᱚᱣᱟ ᱛᱮ ᱴᱟᱱᱟ ᱛᱮᱜᱮ ᱞᱮ ᱥᱤᱭᱳᱜᱮᱜᱼᱟ᱾ ᱛᱚ ᱟᱯᱮ ᱥᱮᱫ ᱯᱮ ᱥᱤᱭᱮᱜᱼᱟ ᱥᱮ ᱵᱟᱝᱟ, ᱠᱚᱢᱮᱱᱴ ᱠᱟᱛᱮ ᱯᱮ ᱞᱟᱹᱭ᱾ ᱱᱚᱜᱼᱚ ᱱᱚᱝᱠᱟ ᱟᱫᱚ ᱫᱟᱨᱮ ᱩᱢᱩᱞ ᱥᱮᱫ ᱨᱮ ᱱᱤᱛᱚᱜ ᱦᱮᱱᱟᱜ ᱞᱮᱭᱟ, ᱫᱟᱠᱟ ᱠᱚ ᱱᱟᱦᱟᱜ ᱞᱮ ᱡᱚᱢ ᱵᱟᱲᱟᱭᱟ᱾ ᱱᱚᱜᱼᱚ ᱱᱟ ᱪᱟᱵᱟ ᱠᱟᱛᱮᱫ ᱫᱟᱠᱟ ᱠᱚᱞᱮ ᱡᱚᱢᱟ ᱟᱨ ᱜᱤᱛᱤᱡ ᱡᱤᱨᱟᱹᱣ ᱧᱚᱜᱚᱜ ᱟᱞᱮ ᱢᱤᱫ ᱰᱚᱸᱰᱮᱠ, ᱟᱨ ᱠᱤᱪᱷᱩ ᱜᱷᱟᱹᱲᱤᱡ ᱯᱚᱨᱮ ᱟᱨ ᱚᱸᱰᱮ ᱞᱮ ᱥᱴᱟᱨᱴᱟ᱾ ᱛᱚ ᱥᱤᱭᱳᱜ ᱪᱟᱹᱞᱩ ᱟᱠᱟᱱᱟ, ᱱᱚᱛᱮ ᱠᱚᱭᱚᱜ ᱧᱚᱜ ᱠᱟᱜ ᱯᱮ᱾ ᱟᱨ ᱢᱤᱫᱴᱤᱡ ᱠᱟᱛᱷᱟ, ᱦᱟᱱᱮ ᱦᱟᱸᱰᱮ ᱜᱟᱹᱰᱤ ᱫᱟᱵᱟᱣ ᱟᱠᱟᱱ ᱛᱟᱦᱮᱸᱫ, ᱦᱟᱱᱮ ᱦᱟᱱᱛᱮ ᱨᱮ ᱧᱮᱞᱟᱢᱮᱜᱼᱟ ᱯᱮ ᱥᱮ ᱵᱟᱝᱟ? ᱚᱱᱟ ᱜᱟᱹᱰᱤ ᱜᱚᱦᱚᱲ ᱞᱮ ᱪᱟᱞᱟᱣ ᱞᱮᱱᱟ, ᱟᱯᱮᱧ ᱫᱮᱠᱷᱟᱣ ᱟᱠᱟᱫ ᱯᱮ ᱛᱟᱦᱮᱸᱫ, ᱠᱤᱱᱛᱩ ᱚᱱᱟ ᱵᱟᱞᱮ ᱨᱟᱠᱟᱵ ᱫᱟᱲᱮ ᱟᱠᱟᱫᱼᱟ᱾ ᱱᱚᱣᱟ ᱥᱤ ᱯᱚᱨᱮ ᱠᱤᱪᱷᱩ ᱜᱷᱟᱹᱲᱤᱡ ᱡᱤᱨᱟᱹᱣ ᱠᱟᱛᱮᱫ ᱚᱱᱟ ᱞᱮ ᱜᱚᱦᱚᱲ ᱨᱟᱠᱟᱵᱟ ᱱᱟᱦᱟᱜ ᱞᱮ ᱪᱮᱥᱴᱟ ᱵᱟᱲᱟᱭᱟ᱾ ᱛᱚ ᱜᱚᱦᱚᱲ ᱵᱟᱲᱟ ᱠᱮᱜᱼᱟ ᱞᱮ, ᱵᱟᱞᱮ ᱨᱟᱠᱟᱵ ᱫᱟᱲᱮᱭᱟᱜᱼᱟ, ᱱᱚᱣᱟ ᱴᱩ ᱦᱩᱭᱤᱞ ᱠᱟᱱᱟ ᱥᱮ, ᱢᱟᱲᱟᱝ ᱪᱟᱠᱟ ᱛᱩᱞᱩᱜ ᱠᱟᱱᱟ᱾ ᱛᱚ ᱚᱱᱟ ᱠᱷᱟᱹᱛᱤᱨ ᱛᱮ ᱟᱨ ᱠᱤᱪᱷᱩ ᱜᱷᱟᱹᱲᱤᱡ ᱯᱚᱨᱮ ᱱᱟᱦᱟᱜ ᱞᱮ ᱡᱩᱛᱟ, ᱢᱟᱱᱮ ᱡᱩᱛ ᱫᱚ ᱵᱟᱝᱟ, ᱢᱟᱱᱮ ᱞᱮ ᱜᱚᱦᱚᱲᱟ, ᱡᱟᱦᱟᱱᱟᱜ ᱜᱮ, ᱵᱩᱡᱷᱟᱹᱣ ᱫᱟᱲᱮᱭᱟᱜ ᱠᱟᱱᱟ ᱯᱮ᱾ ᱱᱚᱣᱟ ᱠᱚᱞᱮ ᱥᱤ ᱪᱟᱵᱟ ᱞᱮᱱᱜᱮ, ᱡᱤᱨᱟᱹᱣ ᱞᱮᱱᱜᱮ ᱞᱮ, ᱫᱟᱠᱟ ᱠᱚᱞᱮ ᱡᱚᱢ ᱞᱮᱜᱮ, ᱨᱮᱸᱜᱮᱡ ᱠᱮᱫ ᱞᱮᱭᱟ᱾ ᱱᱤᱛᱚᱜ ᱵᱟᱡᱟᱣ ᱠᱟᱱᱟ ᱴᱟᱭᱤᱢ ᱵᱟᱡᱟᱣ ᱠᱟᱱᱟ ᱱᱤᱛᱚᱜ ᱜᱩᱴᱮ 24᱾ ᱛᱚ ᱱᱟᱦᱟᱜ ᱦᱮᱸ, ᱵᱟᱭ ᱵᱟᱭ ᱱᱤᱛ ᱞᱟᱹᱜᱤᱫ ᱫᱚ᱾ ᱜᱟᱛᱮ ᱠᱚ, ᱱᱚᱣᱟ ᱥᱤ ᱪᱟᱵᱟ ᱠᱟᱛᱮ ᱱᱤᱛᱚᱜ ᱫᱚ ᱚᱲᱟᱜ ᱞᱮ ᱪᱟᱞᱟᱜ ᱞᱟᱹᱜᱤᱫ᱾ ᱱᱚᱜᱼᱚ ᱱᱟ ᱵᱟᱹᱠᱤ ᱦᱮᱱᱟᱜ ᱟᱹᱱᱤᱡ, ᱱᱚᱣᱟ ᱦᱚᱸ ᱥᱤ ᱪᱟᱵᱟ ᱠᱮᱜᱼᱟᱭ ᱪᱮᱛᱟᱱ ᱦᱟᱸᱜ᱾ ᱛᱚ ᱱᱚᱜᱼᱚ ᱱᱟ ᱥᱤ ᱪᱟᱵᱟ ᱟᱨ ᱱᱚᱜᱼᱚ ᱱᱟ ᱥᱤ ᱪᱟᱵᱟ ᱠᱟᱛᱮ ᱚᱲᱟᱜ ᱞᱮ ᱵᱟᱜᱟᱜᱼᱟ᱾ ᱟᱫᱚ ᱤᱱᱟᱹ ᱜᱮᱞᱮ ᱥᱤᱭᱳᱜᱼᱟ ᱛᱮᱦᱮᱧ ᱫᱚ᱾ 4ᱴᱟ ᱵᱟᱡᱟᱣᱮᱱᱟ, 4ᱴᱟ ᱵᱟᱡᱟᱜ ᱠᱟᱱᱟ ᱱᱟᱜ᱾ ᱛᱚ ᱚᱱᱟ ᱠᱷᱟᱹᱛᱤᱨ ᱞᱮ ᱪᱟᱞᱟᱜᱼᱟ᱾ ᱠᱮᱢᱨᱟ ᱠᱚᱨᱮ ᱦᱟᱥᱟ ᱠᱚ ᱵᱚᱞᱚ ᱠᱟᱛᱮ ᱯᱩᱨᱟᱹ ᱰᱮᱢᱮᱡᱽ ᱪᱟᱵᱟᱭᱮᱱᱟ᱾ ᱯᱩᱨᱟᱹ ᱨᱟᱠᱟᱵ ᱩᱛᱟᱹᱨ ᱠᱟᱜᱼᱟ᱾ ᱧᱮᱞ ᱫᱟᱲᱮᱭᱟᱜ ᱠᱟᱱᱟ ᱯᱮ, ᱪᱟᱠᱟ ᱠᱚ ᱛᱩᱞ ᱠᱟᱛᱮ ᱨᱚᱠᱮᱴ ᱞᱮᱠᱟ᱾ ᱟᱨ ᱱᱚᱣᱟ ᱯᱚᱨᱮ ᱥᱤᱭᱟᱭ, ᱟᱫᱚ ᱱᱚᱣᱟ ᱥᱤ ᱪᱟᱵᱟ ᱠᱟᱛᱮ ᱚᱲᱟᱜ ᱞᱮ ᱪᱟᱞᱟᱜᱼᱟ᱾ ᱦᱮᱸ, ᱤᱱᱟᱹᱜᱮ᱾